ᱟᱨ ᱱᱩᱭ ᱫᱚ ᱡᱷᱟᱲᱠᱷᱚᱸᱰ ᱨᱤᱱᱤᱡ ᱦᱚᱲ ᱠᱟᱱᱟᱭ ᱜᱚᱢᱠᱮ᱾ ᱪᱮᱫ ᱧᱩᱛᱩᱢ ᱜᱚᱢᱠᱮ? ᱧᱩᱛᱩᱢ ᱪᱮᱫ ᱛᱟᱢ? ᱪᱩᱱᱰᱟ ᱢᱩᱨᱢᱩ᱾ ᱡᱚᱦᱟᱨ ᱜᱮ᱾ ᱥᱟᱹᱨᱤ ᱫᱷᱚᱨᱚᱢ ᱟᱹᱨᱩ ᱥᱟᱹᱛᱚᱜ ᱛᱮ ᱱᱚᱰᱮ ᱵᱚᱸᱜᱟ ᱵᱩᱨᱩ ᱠᱟᱹᱢᱤ ᱦᱚᱨᱟᱭ ᱠᱟᱹᱢᱤᱭᱮᱫᱟᱭ᱾ ᱛᱟ ᱱᱚᱛᱮ ᱡᱷᱟᱲᱠᱷᱚᱸᱰ ᱟᱨ ᱱᱚᱛᱮ ᱵᱮᱝᱜᱚᱞ, ᱡᱮ ᱚᱱᱟ ᱥᱤᱢᱟᱹᱱᱟᱨ ᱢᱚᱫᱽᱫᱷᱮ ᱡᱮ ᱚᱱᱮ ᱡᱮ ᱥᱤᱢᱟᱹᱱᱟ ᱧᱮᱞ ᱧᱟᱢ ᱮᱫᱟ, ᱡᱮ ᱚᱱᱮ ᱜᱮ ᱢᱟᱱᱮ ᱦᱟᱦᱟᱲᱟᱜ ᱜᱮ᱾ ᱱᱚᱛᱮᱱᱟᱜ ᱡᱤᱵᱚᱱ ᱡᱟᱯᱚᱱ ᱪᱮᱫ ᱞᱮᱠᱟ ᱵᱩᱡᱷᱟᱹᱜ ᱜᱮᱭᱟ? ᱟᱞᱮ ᱱᱟᱢᱟᱞ ᱦᱩᱜᱽᱞᱤ ᱵᱚᱨᱫᱷᱚᱢᱟᱱ ᱪᱮᱫᱠᱟ ᱟᱨ ᱱᱚᱛᱮ ᱪᱮᱫ ᱞᱮᱠᱟ ᱟᱹᱭᱠᱟᱹᱜ, ᱢᱚᱱᱮᱨᱮ ᱪᱮᱫᱠᱟ ᱦᱩᱭᱩᱜ ᱜᱮᱭᱟ? ᱱᱚᱛᱮ ᱫᱚ ᱛᱷᱚᱲᱟ ᱤᱭᱟᱹ ᱧᱚᱜ ᱜᱮ ᱟᱹᱭᱠᱟᱹᱜᱼᱟ, ᱢᱟᱱᱮ ᱴᱚᱸᱰᱟᱝ ᱫᱤᱥᱚᱢ ᱞᱮᱠᱟ᱾ ᱴᱚᱸᱰᱟᱝ ᱫᱤᱥᱚᱢ ᱞᱮᱠᱟ᱾ ᱢᱮᱨᱚᱢ ᱰᱩᱰᱩᱭ ᱠᱟᱱᱟ᱾ ᱦᱮᱸ, ᱡᱷᱟᱲᱠᱷᱚᱸᱰ ᱮᱞᱟᱠᱟ ᱚᱱᱟ ᱫᱚ, ᱡᱷᱟᱲᱠᱷᱚᱸᱰ ᱩᱱᱤ ᱥᱠᱩᱞ ᱨᱮ ᱰᱮᱨᱟ ᱠᱟᱜ ᱞᱮᱭᱟ ᱠᱚ, ᱠᱟᱢᱟ ᱱᱚᱵᱚᱜᱨᱟᱢ, ᱵᱤᱨᱵᱷᱩᱢ, ᱢᱚᱦᱚᱢᱢᱚᱫᱽ ᱵᱟᱡᱟᱨ ᱨᱮᱱᱟᱜ᱾ ᱦᱮᱸ? ᱵᱟᱦᱟ ᱨᱮᱞᱮ ᱦᱮᱡ ᱥᱮᱴᱮᱨ ᱠᱟᱱᱟᱞᱮ᱾ ᱱᱤᱛᱚᱜ ᱱᱚᱜᱼᱚᱭ ᱥᱚᱵᱮ ᱥᱮᱛᱟᱜ ᱠᱟᱱᱟ, ᱛᱚᱵᱩ ᱮᱠᱫᱚᱢ ᱛᱩᱯᱩᱱ ᱞᱟᱹᱜᱤᱫ ᱞᱮᱠᱷᱟᱡ᱾ Gymnastic master. ᱦᱤᱡᱩᱜ ᱢᱮ᱾ ᱫᱮᱱ᱾ ᱴᱷᱤᱠ, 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 ᱦᱮᱸ᱾ ᱪᱟᱞᱟᱜ ᱦᱚᱪᱚᱧ ᱢᱮ, ᱥᱟᱵ ᱦᱚᱪᱚᱧ ᱢᱮ᱾ ᱤᱧ ᱨᱟᱠᱟᱵ ᱢᱮᱭᱟ ᱛᱚ᱾ ᱪᱚᱞᱚ᱾ ᱢᱚᱱᱮ ᱠᱚ ᱟᱥᱟᱭᱮᱫ ᱛᱟᱵᱚᱱᱟ ᱛᱚ᱾ ᱛᱚ᱾ ᱱᱚᱣᱟ ᱠᱚᱧ ᱨᱟᱠᱟᱵ ᱤᱫᱤᱭᱟ, ᱟᱯᱮᱧ ᱨᱟᱠᱟᱵ ᱯᱮᱭᱟ᱾ ᱟᱨᱟᱢ ᱨᱟᱠᱟᱵ ᱞᱮ, ᱧᱩᱨᱩ ᱞᱮ ᱞᱟᱹᱜᱤᱫ᱾ ᱯᱷᱳᱴᱳᱭᱟ᱾ ᱪᱚᱞᱚ᱾ ᱨᱮᱭᱟᱲ ᱠᱟᱱᱟ, ᱪᱟᱫᱚᱨ ᱟᱹᱜᱩ ᱞᱮᱠᱷᱟᱱ ᱦᱩᱭ ᱠᱚᱜᱼᱟ᱾ ᱪᱮᱫ ᱞᱟᱹᱭᱮᱫ ᱛᱟᱦᱮᱸ ᱡᱮᱱᱚ? ᱚᱠᱚᱭ ᱪᱮᱫ ᱞᱟᱹᱭᱮᱫ ᱛᱟᱦᱮᱸ? ᱢᱟᱹᱡᱷᱤ ᱛᱷᱟᱱ ᱛᱟᱠᱚ ᱱᱤᱭᱟᱹ ᱫᱚ᱾ ᱢᱟᱹᱡᱷᱤ ᱛᱷᱟᱱ᱾ ᱟᱨ ᱠᱟᱨᱟᱢ ᱜᱚᱸᱥᱟᱭ ᱥᱮ? ᱪᱮᱛᱟᱱ ᱨᱮ ᱯᱟᱥ ᱨᱮ ᱠᱟᱨᱟᱢ ᱫᱟᱨᱮ ᱛᱟᱠᱚ, ᱱᱤᱭᱟᱹ ᱫᱚ ᱠᱟᱱᱟ ᱢᱟᱹᱡᱷᱤ ᱛᱷᱟᱱ ᱠᱟᱱᱟ᱾ ᱛᱟᱲᱟᱢ ᱠᱟᱜ ᱞᱮ, ᱛᱩᱯᱩᱱᱟᱞᱮ᱾ ᱱᱤᱛᱚᱝ ᱫᱚ ᱚᱠᱟ ᱥᱮᱫ ᱞᱮ ᱪᱟᱞᱟᱜ ᱠᱟᱱᱟ? ᱜᱟᱰᱟ ᱟᱠᱷᱲᱟ ᱠᱚ ᱢᱮᱱᱫᱟ, ᱚᱱᱛᱮ ᱞᱮ ᱥᱮᱱᱚᱜ ᱠᱟᱱᱟ ᱠᱷᱟᱡ᱾ ᱦᱮᱸ? ᱯᱩᱠᱷᱨᱤ ᱨᱮ, ᱦᱮᱸ᱾ ᱥᱟᱺᱜᱤᱧ ᱜᱮᱭᱟ ᱵᱟᱝ? ᱤᱭᱟᱹ ᱠᱚ ᱪᱟᱹᱞᱩ ᱠᱟᱱᱟ, ᱠᱮᱢᱮᱨᱟ, ᱠᱮᱢᱮᱨᱟ ᱡᱩᱴᱤᱜ ᱠᱟᱱᱟ᱾ ᱪᱚ, ᱪᱚ, ᱠᱮᱢᱮᱨᱟ ᱞᱟᱦᱟ ᱵᱤᱱ, ᱞᱟᱦᱟ ᱵᱤᱱ, ᱪᱚ, ᱪᱚ, ᱪᱚ᱾ ᱪᱚ᱾ ᱱᱤᱛᱚᱜ ᱫᱚᱞᱮ ᱪᱟᱞᱟᱜ ᱠᱟᱱᱟᱞᱮ ᱡᱷᱟᱲᱠᱷᱚᱸᱰ ᱵᱚᱰᱟᱨ ᱜᱟᱰᱟ, ᱵᱟᱝ? ᱪᱮᱫ ᱜᱟᱰᱟ ᱠᱚ ᱞᱟᱹᱭᱟ? ᱪᱮᱫ ᱜᱟᱰᱟ? ᱡᱷᱟᱲᱠᱷᱚᱸᱰ ᱨᱮᱱᱟᱜ ᱜᱟᱰᱟ, ᱵᱚᱰᱟᱨ ᱜᱟᱰᱟ᱾ ᱵᱚᱰᱟᱨ ᱜᱟᱰᱟ᱾ ᱦᱮᱸ, ᱡᱷᱟᱲᱠᱷᱚᱸᱰ ᱨᱮᱱᱟᱜ ᱮᱴᱮᱫ, ᱡᱷᱟᱲᱠᱷᱚᱸᱰ ᱨᱮᱱᱟᱜ ᱮᱴᱮᱫ ᱜᱟᱰᱟ᱾ ᱢᱟᱱᱮ ᱡᱷᱟᱲᱠᱷᱚᱸᱰ ᱜᱟᱰᱟ ᱦᱟᱱᱟ ᱫᱷᱟᱨᱮ ᱫᱚ ᱵᱤᱨᱵᱷᱩᱢ, ᱵᱤᱨᱵᱷᱩᱢ, ᱵᱤᱨᱵᱷᱩᱢ ᱨᱮ ᱢᱮᱱᱟᱜ ᱞᱮᱭᱟ᱾ ᱵᱤᱨᱵᱷᱩᱢ ᱵᱚᱰᱟᱨ ᱨᱮ ᱢᱮᱱᱟᱜ ᱞᱮᱭᱟ, ᱡᱷᱟᱲᱠᱷᱚᱸᱰ ᱵᱚᱰᱟᱨ᱾ ᱜᱟᱰᱟ ᱜᱮ ᱦᱟᱱᱟ ᱫᱷᱟᱨᱮ, ᱦᱟᱱᱟ ᱫᱷᱟᱨᱮ ᱱᱚᱣᱟ ᱫᱷᱟᱨᱮ ᱥᱤᱢᱟᱹᱱᱟ᱾ ᱦᱮᱸ, ᱜᱟᱰᱟ ᱦᱟᱱᱟ ᱫᱷᱟᱨᱮ ᱫᱚ ᱡᱷᱟᱲᱠᱷᱚᱸᱰ ᱟᱨ ᱜᱟᱰᱟ ᱱᱚᱣᱟ ᱫᱷᱟᱨᱮ ᱫᱚ ᱵᱤᱨᱵᱷᱩᱢ᱾ ᱱᱚᱜᱼᱚᱭ ᱞᱮ ᱪᱟᱞᱟᱜ ᱠᱟᱱᱟ᱾ ᱜᱚᱴᱟ ᱜᱮ ᱟᱹᱪᱩᱨ ᱠᱟᱹᱴᱤᱡ ᱪᱩᱞᱩᱝ, ᱢᱟᱱᱮ ᱥᱤᱡᱤᱱ ᱨᱮ ᱢᱤᱫ ᱫᱷᱟᱣ ᱜᱮ, ᱚᱱᱟ ᱟᱥᱟᱲ ᱜᱮ ᱡᱟᱹᱱᱤᱡ ᱪᱚᱝ ᱦᱩᱭᱩᱜᱼᱟ᱾ ᱦᱮᱸ, ᱢᱤᱫ ᱥᱤᱡᱤᱱ ᱜᱮ ᱪᱟᱥᱚᱜᱼᱟ᱾ ᱟᱥᱟᱲ ᱥᱤᱡᱤᱱ ᱜᱮ᱾ ᱥᱩᱫᱷᱩ ᱢᱟᱴᱷ ᱟᱨ ᱢᱟᱴᱷ᱾ ᱵᱩᱨᱩ, ᱛᱟᱞᱮ ᱫᱟᱨᱮ, ᱠᱷᱤᱡᱩᱨ ᱫᱟᱨᱮ, ᱥᱟᱱᱟᱢᱟᱜ ᱫᱟᱨᱮ ᱠᱚᱜᱮ ᱴᱷᱟᱹᱠᱩᱨ ᱨᱩᱯ ᱛᱮ ᱨᱚᱦᱚᱭ ᱟᱠᱟᱱᱟ᱾ ᱪᱟᱞᱟᱜ ᱠᱟᱱᱟ ᱱᱤᱛᱚᱜ ᱟᱥᱛᱮ ᱟᱥᱛᱮ᱾ ᱟᱨ ᱱᱚᱣᱟ ᱫᱚ ᱪᱟᱞᱟᱜ ᱠᱟᱱᱟᱞᱮ ᱟᱥᱛᱮ ᱟᱥᱛᱮ ᱞᱟᱛᱟᱨ ᱥᱮᱫ ᱜᱮᱞᱮ ᱟᱬᱜᱚ ᱪᱟᱞᱟᱜ ᱠᱟᱱᱟ᱾ ᱟᱨ ᱱᱚᱝᱠᱟᱱ ᱜᱮᱭᱟ, ᱨᱟᱠᱟᱵᱼᱟ, ᱞᱟᱛᱟᱨᱚᱜᱼᱟ, ᱪᱮᱛᱟᱱ ᱨᱟᱠᱟᱵ᱾ ᱠᱷᱮᱛ ᱠᱚᱦᱚᱸ ᱥᱚᱢᱟᱱ ᱫᱚ ᱵᱟᱹᱱᱩᱜ᱾ ᱱᱤᱭᱟᱹ ᱫᱚ ᱢᱤᱫᱴᱮᱱ ᱫᱤᱥᱚᱢ ᱨᱮ ᱢᱤᱫᱴᱮᱱ ᱪᱤᱛᱟᱹᱨ ᱥᱟᱵ ᱥᱮ ᱨᱟᱠᱟᱵ ᱥᱮ ᱧᱮᱞ ᱨᱮᱱᱟᱜ ᱜᱮ, ᱧᱮᱞ ᱨᱮᱱᱟᱜ ᱜᱮ ᱦᱟᱦᱟᱲᱟᱜ ᱦᱩᱭ ᱠᱟᱱᱟ ᱠᱷᱟᱡ᱾ ᱟᱵᱚ ᱫᱚ ᱱᱟᱢᱟᱞ ᱦᱩᱜᱽᱞᱤ᱾ ᱟᱵᱚᱣᱟᱜ ᱱᱟᱢᱟᱞ ᱫᱚ ᱥᱚᱢᱟᱱ ᱛᱚᱨᱟᱞ ᱜᱮᱭᱟ, ᱥᱚᱢᱟᱱ ᱜᱮ ᱛᱟᱵᱚᱱᱟ ᱠᱷᱮᱛ ᱵᱟᱹᱭᱦᱟᱹᱲ ᱠᱚ, ᱵᱟᱹᱫᱽ ᱵᱟᱹᱭᱦᱟᱹᱲ ᱠᱚ᱾ ᱟᱨ ᱱᱚᱣᱟ ᱫᱚ ᱥᱤᱲᱤ ᱞᱮᱠᱟ ᱵᱟᱹᱫᱽ ᱠᱚ ᱢᱮᱱᱟᱜᱼᱟ, ᱥᱤᱲᱤ ᱫᱷᱟᱯ᱾ ᱥᱤᱲᱤ ᱫᱷᱟᱯ ᱵᱚᱞᱛᱮ ᱮᱠᱫᱚᱢ ᱚᱱᱟ ᱞᱟᱛᱟᱨ ᱜᱮ᱾ ᱦᱮᱸ, ᱞᱟᱛᱟᱨ ᱟᱬᱜᱚᱱ ᱠᱟᱱᱟᱞᱮ᱾ ᱦᱮᱸ᱾ ᱯᱩᱥᱟᱹᱧ ᱠᱟᱱᱟ᱾ ᱪᱮᱫ ᱠᱚ ᱪᱮᱫ ᱠᱚ᱾ ᱦᱮᱸ, ᱱᱤᱛ ᱫᱚ ᱟᱥᱛᱮ ᱟᱥᱛᱮ ᱟᱞᱮ ᱜᱟᱰᱟ ᱨᱮᱞᱮ ᱦᱮᱡ ᱮᱱᱟᱞᱮ᱾ ᱱᱤᱛ ᱫᱚ ᱦᱮᱸ, ᱡᱟᱦᱟᱸ ᱟᱞᱮ ᱵᱚᱰᱟᱨ ᱜᱟᱰᱟ ᱨᱮᱞᱮ ᱞᱟᱹᱭ ᱫᱟᱠᱚ᱾ ᱟᱨ ᱱᱤᱛ ᱫᱚ ᱱᱚᱜᱼᱚᱭ ᱜᱟᱰᱟ ᱥᱮᱫ ᱜᱮᱞᱮ ᱥᱮᱴᱮᱨᱮᱱᱟ᱾ ᱫᱟᱜ ᱞᱤᱸᱜᱤ ᱥᱮᱱᱚᱜ ᱠᱟᱱᱟ ᱚᱸᱰᱮ, ᱞᱤᱸᱜᱤᱜ ᱠᱟᱱᱟ, ᱡᱷᱟᱨᱱᱟᱜ ᱠᱟᱱᱟ, ᱚᱛᱷᱚᱪᱚ ᱨᱚᱦᱚᱲ ᱜᱮᱭᱟ, ᱚᱛᱷᱚᱪᱚ ᱡᱷᱟᱨᱱᱟᱜ ᱠᱟᱱᱟ ᱫᱟᱜ᱾ ᱜᱟᱰᱟ ᱦᱟᱱᱟ ᱥᱟᱦᱟ ᱫᱚ ᱡᱷᱟᱲᱠᱷᱚᱸᱰ, ᱟᱨ ᱜᱟᱰᱟ ᱱᱚᱣᱟ ᱥᱟᱦᱟ ᱫᱚ ᱵᱤᱨᱵᱷᱩᱢ᱾ ᱦᱟᱱᱟ ᱫᱷᱟᱨᱮ ᱫᱚ ᱡᱷᱟᱲᱠᱷᱚᱸᱰ᱾ ᱦᱮᱸ, ᱦᱮᱸ᱾ ᱦᱟᱱᱛᱮ ᱪᱟᱞᱟᱜ ᱟᱵᱚᱱ᱾ ᱦᱮᱸ, ᱪᱚ, ᱦᱟᱱᱮ, ᱦᱟᱱᱮ ᱪᱚ᱾ ᱛᱚ, ᱱᱚᱣᱟ ᱟᱞᱮ ᱱᱚᱰᱮ ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱷᱚᱱ ᱱᱚᱰᱮ ᱵᱟᱦᱟ ᱩᱫᱩᱜ ᱞᱮ ᱦᱮᱡ ᱟᱠᱟᱱᱟ᱾ ᱩᱫᱩᱜ ᱫᱤᱥᱟᱹ᱾ ᱮᱠᱫᱚᱢ᱾ ᱱᱤᱛ ᱫᱚ ᱚᱠᱚᱭ ᱚᱠᱚᱭ ᱢᱮᱱᱟᱜ ᱵᱚᱱᱟ, ᱧᱩᱛᱩᱢ ᱞᱟᱹᱭ ᱛᱟᱵᱚᱱ ᱠᱷᱟᱡ᱾ ᱱᱤᱛ ᱫᱚ ᱟᱨ ᱥᱟᱢᱟᱝ ᱨᱮ ᱫᱚ ᱢᱮᱱᱟᱭ ᱛᱟᱞᱮᱭᱟᱭ᱾ ᱥᱟᱢᱟᱝ ᱨᱮ, ᱪᱮᱫ ᱧᱩᱛᱩᱢ ᱨᱮ? ᱠᱚᱭᱚᱜ ᱢᱮᱥᱮ ᱛᱤ ᱛᱩᱞ ᱠᱟᱛᱮ᱾ ᱦᱮᱸ᱾ ᱩᱱᱤ ᱵᱟᱯᱚᱱ ᱥᱚᱨᱮᱱ ᱞᱟᱦᱟ ᱟᱠᱟᱱ ᱛᱟᱞᱮᱭᱟᱭ᱾ ᱦᱮᱸ, ᱛᱟᱨᱯᱚᱨ? ᱵᱟᱹᱵᱩ? ᱥᱚᱢᱟᱭ ᱢᱩᱨᱢᱩ᱾ ᱥᱚᱢᱟᱭ ᱢᱩᱨᱢᱩ᱾ ᱚᱱᱟ ᱥᱟᱶᱛᱮ ᱟᱨ ᱥᱟᱱᱛᱟᱞᱤ ᱴᱩᱰᱮ ᱥᱚᱨᱮᱱ ᱥᱤᱯᱟᱦᱤ᱾ ᱥᱚᱨᱮᱱ ᱥᱤᱯᱟᱦᱤ᱾ ᱟᱨ ᱡᱟᱦᱟᱸᱭ ᱠᱮᱢᱮᱨᱟᱢᱮᱱ? ᱟᱨ ᱡᱟᱦᱟᱸᱭ ᱠᱮᱢᱮᱨᱟᱭᱮᱫ ᱫᱤᱧ, ᱤᱧ ᱫᱚ ᱱᱟᱨᱟᱭᱚᱱ ᱥᱚᱨᱮᱱ᱾ ᱱᱟᱨᱟᱭᱚᱱ ᱥᱚᱨᱮᱱ, ᱵᱷᱟᱜᱮ᱾ ᱤᱧ ᱦᱚᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱚᱢᱟᱭ ᱠᱤᱥᱠᱩ ᱪᱮᱨᱟ᱾ ᱮᱠᱫᱚᱢ᱾ ᱜᱟᱰᱟ ᱡᱟᱯᱟᱜ ᱡᱟᱯᱟᱜ ᱛᱮᱞᱮ ᱦᱚᱸᱜᱼᱚᱭ ᱜᱟᱰᱟ ᱵᱚᱱ ᱧᱮᱞᱮᱫ ᱛᱟᱵᱚᱱᱟ, ᱢᱮᱨᱚᱢ ᱰᱩᱵᱰᱩᱵᱤ ᱜᱟᱰᱟ ᱞᱮᱠᱟ ᱡᱷᱟᱲᱠᱷᱚᱸᱰ᱾ ᱢᱮᱨᱚᱢ ᱰᱩᱵ᱾ ᱢᱮᱨᱚᱢ ᱰᱩᱵᱰᱩᱵᱤ ᱜᱟᱰᱟ ᱞᱮᱠᱟ ᱫᱤᱥᱟᱹᱜ ᱠᱟᱱᱟ᱾ ᱵᱤᱥᱮᱥ ᱫᱚ ᱧᱮᱞ ᱛᱟᱵᱚᱱ ᱯᱮ, ᱱᱚᱰᱮ ᱜᱟᱰᱟ ᱱᱤᱛ ᱫᱚ ᱡᱟᱦᱟᱸ, ᱢᱟᱱᱮ, ᱱᱤᱛᱚᱜ ᱫᱚ ᱤᱭᱟᱹ ᱛᱚ, ᱢᱮᱨᱚᱢ ᱰᱩᱵᱰᱩᱵᱤ ᱴᱷᱤᱠ ᱠᱚ ᱧᱩᱛᱩᱢ ᱠᱟᱫᱟ, ᱢᱮᱨᱚᱢ ᱦᱚᱸ ᱵᱟᱭ ᱰᱩᱵᱩᱡᱚᱜᱼᱟᱭ᱾ ᱦᱳᱭ᱾ ᱢᱮᱨᱚᱢ ᱰᱩᱵᱰᱩᱵᱤ᱾ ᱢᱮᱨᱚᱢ ᱰᱩᱵᱰᱩᱵᱤ ᱜᱟᱰᱟ᱾ ᱦᱟᱱᱟ ᱥᱟᱦᱟ ᱫᱚ ᱡᱷᱟᱲᱠᱷᱚᱸᱰ ᱵᱚᱰᱟᱨ, ᱱᱚᱣᱟ ᱨᱮᱱᱟᱜ ᱜᱮ ᱵᱚᱰᱟᱨ ᱠᱟᱱᱟ᱾ ᱟᱨ ᱱᱚᱣᱟ ᱫᱷᱟᱨᱮ ᱫᱚ, ᱦᱮᱸ, ᱯᱚᱥᱪᱤᱢ ᱵᱚᱝᱜᱚ ᱨᱮᱱᱟᱜ ᱱᱚᱣᱟ ᱥᱮᱥ, ᱦᱮᱸ, ᱵᱤᱨᱵᱷᱩᱢ ᱡᱮᱞᱟ, ᱯᱚᱥᱪᱤᱢ ᱵᱚᱝᱜᱚ ᱨᱮᱱᱟᱜ ᱥᱮᱥ, ᱵᱤᱨᱵᱷᱩᱢ, ᱟᱨ ᱦᱟᱱᱛᱮ ᱫᱚ ᱡᱷᱟᱲᱠᱷᱚᱸᱰ ᱯᱟᱲᱟᱣᱱᱟ᱾ ᱱᱚᱣᱟ ᱪᱤᱛᱟᱹᱨ ᱞᱮ ᱩᱫᱩᱜ ᱟᱯᱮ ᱠᱟᱱᱟ ᱠᱟᱹᱴᱤᱡ᱾ ᱟᱵᱟᱨ ᱯᱚᱨᱮ ᱵᱚᱱ ᱨᱟᱠᱟᱵᱟ ᱠᱷᱟᱡ᱾ ᱦᱮᱸ, ᱪᱮᱫ ᱠᱚᱪᱚᱧ ᱨᱟᱠᱟᱵ ᱮᱫᱟ᱾ ᱟᱨ ᱡᱷᱟᱲᱠᱷᱚᱸᱰ ᱥᱮᱫ ᱞᱮ ᱯᱟᱨᱚᱢ ᱮᱱᱟ᱾ ᱜᱟᱰᱟ ᱞᱮ ᱯᱟᱨᱚᱢ ᱮᱫᱟ᱾ ᱡᱷᱟᱲᱠᱷᱚᱸᱰ ᱥᱮᱫ ᱞᱮ ᱯᱟᱨᱚᱢ ᱮᱱᱟ᱾ ᱦᱳᱭ, ᱱᱟᱨᱟᱭᱚᱱ ᱥᱚᱨᱮᱱ᱾ ᱦᱮᱸ, ᱮᱠᱫᱚᱢ ᱯᱟᱨᱚᱢ ᱠᱮᱫᱟᱭ ᱜᱟᱰᱟ᱾ ᱢᱮᱨᱚᱢ ᱰᱩᱜᱰᱩᱜᱤ ᱜᱟᱰᱟ, ᱦᱳᱭ᱾ ᱢᱮᱨᱚᱢ ᱰᱩᱜᱰᱩᱜᱤ ᱜᱟᱰᱟ ᱠᱟᱱᱟ᱾ ᱡᱷᱟᱲᱠᱷᱚᱸᱰ ᱵᱚᱰᱟᱨ ᱦᱮᱢᱚᱱᱛ ᱥᱚᱨᱮᱱ, ᱱᱤᱛ ᱫᱚ ᱢᱩᱠᱠᱷᱚᱢᱚᱱᱛᱨᱤ ᱟᱵᱚᱱᱤᱡ ᱢᱟᱹᱡᱷᱤ ᱦᱟᱲᱟᱢ ᱢᱮᱱᱟᱭᱟ ᱡᱷᱟᱲᱠᱷᱚᱸᱰ ᱨᱤᱱᱤᱡ ᱡᱟᱦᱟᱸᱭ ᱦᱮᱢᱚᱱᱛ ᱥᱚᱨᱮᱱ, ᱦᱮᱢᱚᱱᱛ ᱥᱚᱨᱮᱱᱟᱜ ᱵᱚᱰᱟᱨ ᱨᱮ ᱞᱮᱵᱮᱫ ᱠᱮᱫᱟᱞᱮ᱾ ᱦᱟᱱᱟ ᱯᱟᱨ ᱫᱚ ᱫᱤᱫᱤ, ᱢᱩᱠᱠᱷᱚᱢᱚᱱᱛᱨᱤ ᱫᱤᱫᱤ ᱢᱚᱱᱚᱛᱟᱱᱤ ᱢᱚᱢᱚᱛᱟ ᱵᱚᱱᱫᱳᱯᱟᱫᱽᱫᱷᱟᱭᱟᱜ ᱵᱚᱰᱟᱨ ᱫᱚᱱ ᱯᱟᱨᱚᱢ ᱠᱟᱛᱮ ᱦᱮᱢᱚᱱᱛ ᱥᱚᱨᱮᱱᱟᱜ ᱵᱚᱰᱟᱨ ᱨᱮ ᱞᱮᱵᱮᱫ ᱠᱟᱫᱟᱞᱮ ᱠᱷᱟᱡ᱾ ᱢᱮᱨᱚᱢ ᱰᱩᱵᱰᱩᱵᱤ ᱜᱟᱰᱟ ᱥᱮᱱ ᱟᱠᱟᱱᱟ, ᱪᱮᱛᱟᱱ ᱥᱮᱫ ᱪᱟᱞᱟᱣ ᱠᱟᱱᱟ ᱛᱚ᱾ ᱯᱟᱛᱷᱚᱨ ᱯᱟᱛᱷᱚᱨ ᱫᱟᱜ ᱫᱚ ᱠᱟᱹᱴᱤᱡ ᱠᱚᱢ ᱜᱮ ᱛᱟᱵᱚᱱᱟ᱾ ᱟᱞᱮ ᱛᱩᱯᱩᱱᱟᱞᱮ ᱢᱚᱱᱮ ᱫᱟᱞᱮ ᱥᱮᱛᱟᱜ ᱯᱟᱭᱟᱨ ᱨᱮ, ᱱᱚᱛᱮ ᱠᱚᱱ ᱠᱚᱱ ᱴᱷᱟᱱᱰᱟᱴᱟᱜ ᱢᱮᱱᱟᱜ ᱜᱮᱭᱟ, ᱠᱷᱟᱡ ᱨᱮᱭᱟᱲᱴᱟᱜ ᱢᱮᱱᱟᱜ ᱜᱮᱭᱟ᱾ ᱛᱩᱯᱩᱱ ᱞᱟᱹᱜᱤᱫ ᱫᱟᱜ ᱞᱮ ᱯᱟᱸᱡᱟᱭ ᱫᱟᱞᱮ᱾ ᱟᱨ ᱱᱚᱰᱮ ᱵᱟᱸᱫᱷ ᱞᱮᱠᱟ ᱦᱟᱞᱠᱟ ᱢᱮᱱᱟᱜᱼᱟ ᱠᱷᱟᱡ᱾ ᱱᱚᱣᱟ ᱴᱚᱢᱮᱴᱳ ᱠᱚ ᱪᱟᱥ ᱠᱟᱜᱼᱟ ᱠᱚ, ᱧᱮᱞ ᱛᱟᱵᱚᱱ ᱯᱮ᱾ ᱮᱠᱫᱚᱢ ᱢᱟᱱᱮ ᱪᱮᱫ ᱴᱚᱢᱮᱴᱳ ᱪᱟᱥ ᱠᱟᱫᱟ ᱠᱚ, ᱮᱠᱫᱚᱢ ᱡᱟᱹᱱᱩᱢ ᱥᱟᱭᱤᱡ ᱟᱵᱚ ᱱᱟᱢᱟᱞ ᱨᱮᱱᱟᱜ ᱦᱩᱭ ᱡᱟᱹᱱᱩᱢ ᱞᱮᱠᱟ᱾ ᱧᱮᱞ ᱛᱟᱵᱚᱱ ᱯᱮ, ᱱᱚᱜᱼᱚᱭ ᱰᱩᱜᱰᱩᱜᱤ, ᱢᱮᱨᱚᱢ ᱰᱩᱜᱰᱩᱜᱤ ᱜᱟᱰᱟ᱾ ᱱᱚᱰᱮ ᱠᱟᱹᱴᱤᱡ ᱫᱟᱜ ᱢᱮᱱᱟᱜᱼᱟ, ᱡᱟᱹᱥᱛᱤ ᱧᱚᱜ ᱠᱟᱹᱴᱤᱡ᱾ ᱟᱬᱜᱚᱱ ᱢᱮᱥᱮ᱾ ᱴᱷᱤᱠ ᱜᱮᱭᱟ, ᱱᱤᱭᱟᱹ ᱫᱷᱟᱨᱮ ᱦᱤᱡᱩᱜ ᱢᱮ, ᱱᱤᱭᱟᱹ ᱫᱷᱟᱨᱮ ᱵᱷᱟᱜᱮᱭᱟ ᱟᱢ ᱫᱚ᱾ ᱯᱟᱭᱨᱟᱜ ᱢᱮ ᱱᱚᱰᱮ᱾ ᱯᱟᱭᱨᱟᱜ ᱤᱧ ᱰᱟᱵᱟ ᱰᱩᱵᱩᱡ᱾ ᱰᱟᱵᱟ ᱰᱩᱵᱩᱡ ᱫᱚ᱾ ᱠᱩᱢᱤᱨ ᱞᱮᱠᱟ ᱛᱩᱯᱩ ᱦᱩᱭᱩᱜ ᱠᱟᱱᱟ᱾ ᱵᱚᱰᱮᱧ ᱜᱮᱭᱟ᱾ ᱵᱚᱰᱮ ᱫᱚ ᱵᱟᱝ᱾ ᱚᱱᱟ ᱵᱷᱟᱜᱮ᱾ ᱛᱟᱦᱞᱮ ᱦᱟᱱᱟ ᱟᱲᱟᱜ ᱦᱩᱭᱩᱜᱼᱟ᱾ ᱚᱱᱟ ᱟᱲᱟᱜ ᱞᱮᱠᱟ᱾ ᱱᱚᱰᱮ ᱦᱤᱡᱩᱜ ᱢᱮ, ᱱᱚᱰᱮ ᱛᱩ, ᱱᱚᱰᱮ ᱛᱩ, ᱱᱚᱰᱮ ᱛᱩ, ᱱᱚᱰᱮ ᱛᱩ᱾ बढ़िया है, बढ़िया है। ᱟᱹᱰᱤ ᱫᱚ ᱨᱩᱣᱟᱹ ᱜᱮᱭᱟ, ᱟᱹᱰᱤ ᱫᱚ ᱜᱚᱛᱚ ᱜᱮᱭᱟ᱾ ᱪᱮᱫᱟᱜ ᱭᱟᱢ ᱛᱩᱯᱩᱱᱟ ᱭᱟ ᱱᱚᱣᱟ ᱫᱚ, ᱦᱮᱸ? ᱠᱟᱱᱟ, ᱦᱮᱸ, ᱢᱮᱨᱚᱢ ᱜᱩᱰᱩ ᱫᱮᱡᱟ᱾ ᱢᱮᱨᱚᱢ ᱰᱩᱵᱰᱩᱵᱤ ᱜᱟᱰᱟ ᱨᱮ᱾ ᱟᱢ ᱫᱚ ᱰᱩᱵᱤᱱᱟ? ᱦᱟᱸᱰᱮ ᱪᱤᱠᱚᱱ ᱜᱮᱭᱟ? ᱦᱮᱸ? ᱜᱷᱚᱱᱴᱮ ᱠᱚᱫᱚ ᱫᱟᱜ ᱨᱮᱞᱮ ᱛᱩᱯᱩᱱ ᱠᱟᱱᱟ ᱠᱷᱟᱡ᱾ ᱦᱮᱸ, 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 ᱦᱮᱸ᱾ ᱜᱚᱜᱽᱨᱟ ᱱᱤᱭᱟᱹ ᱫᱚ ᱯᱩᱨᱟᱹ ᱤᱭᱟᱹ ᱡᱷᱟᱲᱠᱷᱚᱸᱰ᱾ ᱦᱟᱱᱟ ᱫᱤᱥᱚᱢ ᱠᱟᱱᱟ, ᱵᱟᱦᱟ ᱦᱩᱭᱩᱜ ᱠᱟᱱᱟ ᱦᱟᱱᱮ᱾ ᱚᱱᱟ ᱚᱸᱰᱮ ᱴᱷᱮᱱ ᱦᱚᱸ ᱵᱟᱦᱟ ᱦᱩᱭᱩᱜ ᱠᱟᱱᱟ ᱠᱟᱹᱴᱤᱡ᱾ ᱢᱟᱱᱮ ᱵᱟᱨᱭᱟ ᱯᱮᱭᱟ ᱠᱷᱮᱛ ᱜᱮ ᱤᱭᱟᱹ ᱠᱟᱱᱟ᱾ ᱟᱨ ᱱᱩᱭ ᱫᱚ ᱡᱷᱟᱲᱠᱷᱚᱸᱰ ᱨᱤᱱᱤᱡ ᱦᱚᱲ ᱠᱟᱱᱟᱭ ᱜᱚᱢᱠᱮ᱾ ᱪᱮᱫ ᱧᱩᱛᱩᱢ ᱜᱚᱢᱠᱮ? ᱧᱩᱛᱩᱢ ᱪᱮᱫ ᱛᱟᱢ? ᱪᱩᱱᱰᱟ ᱢᱩᱨᱢᱩ᱾ ᱡᱚᱦᱟᱨ ᱜᱮ᱾ ᱟᱫᱚ ᱱᱚᱰᱮ ᱟᱯᱮ ᱫᱚ ᱚᱠᱟ ᱡᱮᱞᱟ ᱯᱮ ᱧᱩᱨᱩᱜ ᱠᱟᱱᱟ ᱯᱮ? ᱟᱞᱮ ᱫᱩᱢᱠᱟ ᱡᱮᱞᱟ᱾ ᱫᱩᱢᱠᱟ ᱡᱮᱞᱟ᱾ ᱟᱨ ᱚᱱᱟ ᱫᱚ ᱡᱟᱦᱟᱸ ᱨᱮ ᱤᱭᱟᱹᱜ ᱠᱟᱱᱟ? ᱚᱱᱟ ᱫᱚ ᱤᱭᱟᱹ, ᱪᱮᱫ ᱠᱚ ᱢᱮᱛᱟᱜ ᱠᱟᱱᱟ? ᱵᱤᱨᱵᱷᱩᱢ᱾ ᱵᱤᱨᱵᱷᱩᱢ᱾ ᱟᱪᱪᱷᱟ, ᱟᱪᱪᱷᱟ᱾ ᱛᱟᱦᱚᱞᱮ ᱟᱯᱮ ᱫᱚ ᱱᱤᱭᱟᱹ ᱫᱩᱢᱠᱟ ᱡᱮᱞᱟ ᱚᱠᱟ ᱤᱭᱟᱹ ᱵᱞᱚᱠ ᱧᱩᱨᱩᱜ ᱠᱟᱱ ᱛᱟᱯᱮᱭᱟ? ᱟᱞᱮ ᱨᱟᱱᱤᱥᱟᱞ᱾ ᱨᱟᱱᱤᱥᱟᱞ ᱧᱩᱨᱩᱜ ᱠᱟᱱᱟ᱾ ᱟᱨ ᱱᱤᱭᱟᱹ ᱫᱚ ᱤᱭᱟᱹ ᱢᱚᱦᱚᱢᱢᱚᱫᱽ ᱵᱟᱡᱟᱨ ᱵᱟᱝ? ᱦᱮᱸ, ᱱᱚᱣᱟ ᱢᱚᱦᱚᱢᱢᱚᱫᱽ ᱵᱟᱡᱟᱨ᱾ ᱛᱟᱦᱚᱞᱮ ᱵᱩᱡᱷᱟᱹᱣ ᱫᱟᱯᱮ ᱱᱚᱰᱮ ᱡᱷᱟᱲᱠᱷᱚᱸᱰ, ᱦᱟᱱᱟ ᱦᱟᱱᱛᱮ ᱫᱤᱥᱟᱹᱜ ᱠᱟᱱ ᱛᱟᱢᱟ ᱵᱤᱨᱵᱷᱩᱢ᱾ ᱵᱮᱝᱜᱚᱞ, ᱵᱮᱝᱜᱚᱞ, ᱟᱵᱚ ᱵᱮᱝᱜᱚᱞ᱾ ᱦᱮᱸ, ᱵᱮᱝᱜᱚᱞ᱾ ᱡᱷᱟᱲᱠᱷᱚᱸᱰ ᱯᱚᱱᱚᱛ, ᱦᱟᱱᱟ ᱵᱮᱝᱜᱚᱞ ᱯᱚᱱᱚᱛ᱾ ᱢᱟᱱᱮ ᱪᱮᱫ ᱞᱟᱹᱭ, ᱢᱟᱱᱮ ᱱᱚᱝᱠᱟᱱᱟᱜ ᱵᱚᱰᱟᱨ ᱨᱮᱫᱚ ᱛᱤᱥ ᱦᱚᱸ ᱦᱮᱡ ᱵᱟᱹᱧ ᱵᱟᱲᱟ ᱟᱠᱟᱱᱟ᱾ ᱢᱟᱱᱮ ᱪᱟᱞᱟᱣ ᱠᱟᱹᱱᱟᱹᱧ ᱦᱟᱱᱟ ᱯᱟᱨ ᱱᱤᱭᱟᱹ ᱯᱟᱨ ᱦᱩᱭ ᱠᱟᱱᱟ ᱠᱷᱮ, ᱠᱤᱱᱛᱩ ᱢᱤᱫᱴᱮᱱ ᱵᱟᱭᱨᱟ ᱠᱷᱮᱛ, ᱚᱱᱟ ᱟᱲᱮ ᱜᱮ, ᱚᱱᱟ ᱵᱚᱰᱟᱨ ᱢᱩᱪᱟᱹᱫ ᱠᱟᱱᱟ, ᱦᱟᱱᱟ ᱴᱷᱮᱱ ᱵᱚᱰᱟᱨ, ᱛᱟᱭ ᱛᱚ? ᱦᱮᱸ? ᱡᱮ ᱟᱯᱮ ᱚᱲᱟᱜ ᱫᱚ ᱚᱠᱟᱴᱟᱜ ᱴᱷᱮᱱ ᱜᱚᱢᱠᱮ ᱛᱟᱦᱚᱞᱮ? ᱟᱞᱮ ᱚᱲᱟᱜ ᱫᱚ ᱱᱤᱭᱟᱹ ᱛᱩᱲᱤ ᱜᱮ ᱟᱯᱮ ᱜᱮᱯᱮ ᱮᱢ ᱠᱟᱜ ᱯᱮ? ᱦᱮᱸ᱾ ᱟᱪᱪᱷᱟ, ᱟᱪᱪᱷᱟ᱾ ᱴᱷᱤᱠ, ᱴᱷᱤᱠ, ᱴᱷᱤᱠ᱾ ᱚᱸᱰᱮ ᱫᱚ ᱤᱭᱟᱹ ᱜᱟᱰᱟ ᱫᱚ, ᱱᱤᱭᱟᱹ ᱜᱟᱰᱟ ᱪᱮᱫ ᱧᱩᱛᱩᱢ ᱚᱱᱟ ᱜᱟᱰᱟ ᱡᱟᱦᱟᱸ ᱞᱤᱸᱡᱤ ᱦᱤᱡᱩᱜ ᱠᱟᱱ ᱫᱚ, ᱚᱱᱟ ᱪᱮᱫ ᱠᱚ ᱞᱟᱹᱭᱟ ᱠᱚ? ᱱᱚᱸᱰᱮ ᱫᱚ ᱤᱭᱟᱹ ᱜᱟᱰᱟ᱾ ᱪᱮᱫ ᱜᱟᱰᱟ? ᱱᱚᱸᱰᱮ ᱫᱚ ᱡᱟᱭᱛᱟᱲᱟ ᱜᱟᱰᱟ ᱠᱚ ᱢᱮᱛᱟᱜᱼᱟ᱾ ᱡᱟᱭᱛᱟᱲᱟ ᱜᱟᱰᱟ ᱠᱚ ᱢᱮᱛᱟᱜᱼᱟ᱾ ᱫᱟᱠᱟ ᱥᱮᱫ ᱠᱷᱚᱱ ᱦᱤᱡᱩᱜ ᱠᱟᱱᱟ ᱞᱤᱸᱡᱤ ᱠᱟᱛᱮ? ᱱᱚᱣᱟ ᱫᱚ ᱦᱟᱱᱛᱮ ᱤᱭᱟᱹ ᱥᱮᱫ ᱠᱷᱚᱱ ᱦᱤᱡᱩᱜ ᱠᱟᱱᱟ᱾ ᱟᱪᱪᱷᱟ, ᱟᱪᱪᱷᱟ᱾ ᱱᱤᱭᱟᱹ ᱠᱩᱧ ᱠᱚᱫᱚ ᱚᱠᱚᱭ ᱥᱚᱨᱠᱟᱨᱮ ᱵᱮᱱᱟᱣ ᱠᱟᱫᱟ? ᱦᱮᱢᱚᱱᱛ ᱥᱚᱨᱠᱟᱨ? ᱦᱮᱸ᱾ ᱪᱮᱫ ᱞᱟᱹᱜᱤᱫ ᱵᱮᱱᱟᱣ ᱠᱟᱜ ᱯᱮ ᱚᱱᱟ ᱫᱚ? ᱪᱟᱥ ᱞᱟᱹᱜᱤᱫ᱾ ᱪᱟᱥ ᱞᱟᱹᱜᱤᱫ, ᱟᱪᱪᱷᱟ, ᱟᱪᱪᱷᱟ, ᱟᱪᱪᱷᱟ᱾ ᱛᱟᱦᱚᱞᱮ ᱱᱚᱱᱛᱮ ᱢᱮᱱᱟᱭᱟ ᱦᱮᱢᱚᱱᱛ ᱥᱚᱨᱠᱟᱨ, ᱢᱟᱹᱡᱷᱤ ᱦᱟᱲᱟᱢ ᱦᱮᱢᱚᱱᱛ ᱥᱚᱨᱮᱱ, ᱟᱨ ᱱᱚᱱᱛᱮ ᱢᱮᱱᱟᱭ ᱢᱟᱱᱚᱛᱟᱱᱤ, ᱚᱠᱚᱭ ᱢᱮᱱᱟᱭᱟ ᱱᱚᱛᱮ ᱟᱞᱮ ᱵᱮᱝᱜᱚᱞ ᱨᱮ ᱵᱟᱰᱟᱭ ᱢᱮᱱᱟᱜᱼᱟ? ᱚᱠᱚᱭ ᱢᱩᱠᱠᱷᱚᱢᱚᱱᱛᱨᱤ ᱠᱟᱱᱟᱭ ᱵᱮᱝᱜᱚᱞ ᱨᱤᱱᱤᱡ? ᱵᱮᱝᱜᱚᱞ ᱨᱤᱱᱤᱡ ᱫᱚ ᱚᱱᱛᱮ ᱜᱮ᱾ ᱚᱠᱚᱭ? ᱢᱚᱢᱚᱛᱟ᱾ ᱢᱚᱢᱚᱛᱟ᱾ ᱴᱷᱤᱠ ᱜᱮᱭᱟ, ᱢᱮᱱ ᱠᱟᱫᱟᱭ ᱢᱚᱢᱚᱛᱟ᱾ ᱠᱟᱹᱢᱤ ᱮᱞᱟᱝ ᱵᱟᱠᱚ ᱧᱟᱢ ᱠᱟᱜ ᱧᱩᱛᱩᱢ ᱨᱮ ᱮᱞᱟᱝ ᱫᱚ ᱢᱮᱱᱟᱜ ᱜᱮᱭᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ ᱟᱯᱮ ᱫᱤᱥᱚᱢ ᱦᱮᱡ ᱠᱟᱛᱮ᱾ ᱟᱢᱟᱜ ᱧᱩᱛᱩᱢ ᱞᱟᱹᱭ ᱢᱮ ᱠᱟᱹᱴᱤᱡ᱾ ᱤᱧᱟᱹᱜ ᱧᱩᱛᱩᱢ ᱥᱩᱠᱞᱟᱞ ᱦᱟᱸᱥᱫᱟ᱾ ᱟᱪᱪᱷᱟ᱾ ᱚᱲᱟᱜ ᱛᱤᱧ ᱠᱟᱥᱤᱯᱩᱨ, ᱵᱚᱨᱫᱷᱚᱢᱟᱱ ᱡᱮᱞᱟ᱾ ᱟᱪᱪᱷᱟ᱾ ᱱᱚᱰᱮ ᱵᱟᱦᱟ ᱦᱩᱭᱩᱜ ᱠᱟᱱᱟ, ᱟᱞᱮᱨᱮᱱ ᱜᱩᱨᱩ ᱵᱟᱵᱟ, ᱢᱟᱱᱮ ᱦᱩᱜᱽᱞᱤ ᱰᱤᱥᱴᱨᱤᱠᱴ ᱨᱮᱱ ᱜᱩᱨᱩ ᱵᱟᱵᱟ ᱥᱚᱢᱟᱭ ᱠᱤᱥᱠᱩ, ᱱᱚᱰᱮ ᱛᱳᱢᱟᱨ ᱜᱮ ᱵᱤᱨᱵᱷᱩᱢ ᱨᱮ ᱛᱳᱢᱟᱨ ᱥᱟᱹᱨᱤ ᱫᱷᱚᱨᱚᱢ ᱟᱹᱨᱩ ᱥᱟᱹᱛᱚᱜ ᱛᱮ ᱱᱚᱰᱮ ᱵᱚᱸᱜᱟ ᱵᱩᱨᱩ ᱠᱟᱹᱢᱤ ᱦᱚᱨᱟᱭ ᱠᱟᱹᱢᱤᱭᱮᱫᱟᱭ᱾ ᱛᱟ ᱩᱱᱤᱭᱟᱜ ᱯᱚᱨ ᱛᱮᱜᱮ ᱟᱞᱮ ᱫᱚ ᱪᱮᱞᱟ ᱞᱮᱠᱟ ᱞᱮ ᱦᱮᱡ ᱟᱠᱟᱱᱟ᱾ ᱟᱫᱚ ᱱᱚᱰᱮ ᱦᱮᱡ ᱠᱟᱛᱮ ᱪᱤᱠᱟ ᱵᱩᱡᱷᱟᱹᱜ ᱠᱟᱱᱟ? ᱱᱚᱜᱼᱚᱭ ᱡᱮ ᱟᱵᱚᱨᱮᱱ ᱡᱷᱟᱲᱠᱷᱚᱸᱰ, ᱢᱟᱱᱮ ᱵᱟᱠᱚ ᱞᱟᱹᱭᱟ ᱠᱚ, ᱦᱟᱸᱰᱮ ᱵᱚᱱ ᱢᱤᱫ ᱠᱟᱛᱷᱟ, ᱢᱤᱫᱴᱮᱱ ᱠᱟᱛᱷᱟ ᱦᱚᱭᱛᱳ ᱞᱟᱹᱭ ᱡᱚᱝ ᱱᱤᱭᱟᱹ ᱥᱳᱥᱟᱞ ᱢᱤᱰᱤᱭᱟ ᱨᱮ ᱵᱟᱝ ᱴᱷᱤᱠᱚᱜᱼᱟ, ᱠᱷᱟᱡ ᱡᱚᱝ ᱠᱮᱭᱟ ᱞᱮ᱾ ᱟᱞᱮ ᱨᱮᱱ ᱠᱤᱪᱷᱩ ᱦᱚᱲ ᱱᱚᱛᱮ ᱫᱷᱟᱥᱮ ᱡᱚᱝ ᱠᱚ ᱦᱮᱡ ᱠᱟᱱᱟ ᱠᱚ, ᱠᱟᱛᱷᱟ ᱱᱤᱭᱟᱹ ᱞᱟᱹᱭ ᱠᱟᱱᱟ ᱡᱷᱟᱲᱠᱷᱚᱸᱰ ᱨᱮ᱾ ᱱᱤᱭᱟᱹ ᱟᱹᱰᱤ ᱢᱤᱫᱴᱮᱱ ᱢᱟᱱᱮ ᱱᱤᱭᱟᱹ ᱞᱟᱹᱭ ᱞᱟᱹᱠᱛᱤ ᱵᱟᱝ ᱠᱟᱱᱟ, ᱢᱟᱱᱮ ᱤᱭᱟᱹ ᱛᱮᱜᱮᱧ ᱞᱟᱹᱭ ᱫᱟ, ᱠᱷᱟᱱ ᱫᱷᱟᱥᱮ ᱡᱚᱝ ᱢᱟᱱᱮ ᱦᱮᱡ ᱠᱟᱱᱟᱞᱮ, ᱢᱟᱱᱮ ᱚᱫᱽᱵᱷᱩᱛ ᱢᱤᱫᱴᱮᱱ ᱤᱭᱟᱹ ᱪᱤᱛᱟᱹᱨ ᱨᱮ ᱟᱞᱮ ᱴᱷᱟᱶ ᱨᱮ ᱛᱤᱸᱜᱩ ᱢᱮᱱᱟᱜ ᱞᱮᱭᱟ, ᱚᱫᱽᱵᱷᱩᱛ ᱴᱷᱟᱶ ᱨᱮ᱾ ᱱᱤᱭᱟᱹ ᱪᱮᱫ ᱮᱢ ᱢᱚᱱᱮᱭᱟ ᱡᱮ ᱱᱚᱜᱼᱚ ᱱᱚᱝᱠᱟᱱᱟᱜ ᱟᱲᱮ ᱨᱮ ᱢᱮᱱᱟᱜ ᱵᱚᱱᱟ ᱠᱷᱟᱡ? ᱤᱧ ᱛᱚ ᱱᱤᱝᱠᱟᱹᱱ ᱡᱤᱵᱚᱱ ᱨᱮ ᱯᱳᱭᱞᱳ ᱞᱟᱭᱤᱯᱷ ᱨᱮ ᱯᱨᱚᱛᱷᱚᱢ ᱱᱤᱝᱠᱟᱹᱧ ᱦᱮᱡ ᱮᱱᱟ᱾ ᱛᱟ ᱱᱚᱛᱮ ᱡᱷᱟᱲᱠᱷᱚᱸᱰ ᱟᱨ ᱱᱚᱛᱮ ᱵᱮᱝᱜᱚᱞ, ᱡᱮ ᱚᱱᱟ ᱥᱤᱢᱚᱱᱟᱨ ᱢᱚᱫᱽᱫᱷᱮ ᱡᱮ ᱚᱱᱮ ᱡᱮ ᱥᱤᱢᱚᱱᱟ ᱧᱮᱞ ᱧᱟᱢ ᱫᱟ, ᱡᱮ ᱚᱱᱮ ᱜᱮ ᱢᱟᱱᱮ ᱦᱟᱦᱟᱲᱟᱜ ᱜᱮ, ᱢᱟᱱᱮ ᱱᱤᱭᱟᱹ ᱯᱟᱨ ᱤᱫᱤ ᱠᱟᱛᱮ ᱤᱧ ᱪᱟᱞᱟᱣ ᱠᱟᱱᱟ, ᱛᱟᱣ ᱱᱤᱝᱠᱟᱹᱱᱟᱜ ᱫᱨᱤᱥᱥᱚ ᱫᱚ ᱵᱟᱹᱧ ᱧᱮᱞ ᱟᱠᱟᱫᱟ᱾ ᱮᱠᱫᱚᱢ᱾ ᱩᱯᱨᱩᱢ ᱪᱮᱫ ᱞᱟᱹᱭ ᱠᱮᱫ ᱛᱟᱢᱟᱢ? ᱥᱩᱠᱞᱟᱞ ᱦᱟᱸᱥᱫᱟ᱾ ᱟᱪᱪᱷᱟ᱾ ᱠᱟᱥᱤᱯᱩᱨ᱾ ᱠᱟᱥᱤᱯᱩᱨ, ᱦᱩᱜᱽᱞᱤ᱾ ᱢᱟᱱᱮ ᱯᱩᱨᱵᱚ ᱵᱚᱨᱫᱷᱚᱢᱟᱱ᱾ ᱯᱩᱨᱵᱚ ᱵᱚᱨᱫᱷᱚᱢᱟᱱ, ᱦᱮᱸ᱾ ᱟᱨ ᱱᱩᱭ ᱜᱚᱢᱠᱮ ᱫᱚ ᱱᱚᱰᱮᱱᱤᱡ ᱠᱟᱱ ᱛᱟᱵᱚᱱᱟᱭ, ᱫᱩᱢᱠᱟ ᱨᱤᱱᱤᱡ ᱠᱟᱱ ᱛᱟᱵᱚᱱᱟᱭ᱾ ᱪᱤᱞᱤ ᱴᱩᱰᱩ ᱜᱚᱢᱠᱮ? ᱪᱩᱱᱰᱟ ᱢᱩᱨᱢᱩ᱾ ᱪᱩᱱᱰᱟ ᱢᱩᱨᱢᱩ ᱜᱚᱢᱠᱮ, ᱟᱵᱚ ᱢᱩᱨᱢᱩ ᱴᱷᱟᱹᱠᱩᱨ ᱠᱟᱱ ᱛᱟᱵᱚᱱᱟ ᱠᱚ ᱱᱚᱰᱮ ᱠᱷᱟᱡ, ᱱᱚᱰᱮ ᱥᱮᱱ ᱧᱟᱯᱟᱢ ᱛᱮ ᱛᱩᱲᱤ ᱠᱚ ᱮᱢ ᱠᱟᱜᱼᱟ ᱠᱚ᱾ ᱟᱨ ᱱᱚᱰᱮ ᱪᱮᱫ ᱯᱷᱚᱥᱚᱞ ᱯᱮ ᱮᱢ ᱜᱮᱭᱟ ᱱᱚᱰᱮ ᱫᱚ? ᱱᱚᱰᱮ ᱯᱷᱚᱥᱚᱞ ᱱᱚᱜᱼᱚᱭ ᱛᱩᱲᱤ, ᱢᱟᱹᱨᱤᱪ, ᱵᱮᱸᱜᱟᱲ, ᱦᱟᱱᱮ ᱱᱟᱛᱮ ᱨᱚᱦᱚᱭ᱾ ᱢᱟᱨᱟᱝ ᱯᱷᱚᱥᱚᱞ ᱫᱚ ᱟᱥᱟᱲ ᱜᱮ ᱦᱩᱭᱩᱜᱼᱟ ᱡᱟ? ᱦᱮᱸ, ᱟᱥᱟᱲ ᱜᱮ ᱢᱟᱨᱟᱝ᱾ ᱟᱨ ᱱᱤᱛᱚᱝ ᱫᱚ ᱴᱩᱠ ᱴᱟᱠ ᱠᱳᱱᱳ ᱥᱚᱵᱽᱡᱤ ᱠᱚᱯᱮ ᱮᱢᱟ ᱯᱮ ᱠᱷᱟᱡ᱾ ᱟᱪᱪᱷᱟ, ᱟᱪᱪᱷᱟ᱾ ᱴᱷᱤᱠ, ᱱᱚᱛᱮᱱᱟᱜ ᱡᱤᱵᱚᱱ ᱡᱟᱯᱚᱱ ᱪᱮᱫ ᱞᱮᱠᱟ ᱵᱩᱡᱷᱟᱹᱜ ᱜᱮᱭᱟ? ᱟᱞᱮ ᱱᱟᱢᱟᱞ ᱦᱩᱜᱽᱞᱤ ᱵᱚᱨᱫᱷᱚᱢᱟᱱ ᱪᱮᱫᱠᱟ ᱟᱨ ᱱᱚᱛᱮ ᱪᱮᱫ ᱞᱮᱠᱟ ᱟᱹᱭᱠᱟᱹᱜ, ᱢᱚᱱᱮᱨᱮ ᱪᱮᱫᱠᱟ ᱦᱩᱭᱩᱜ ᱜᱮᱭᱟ? ᱦᱮᱸ? ᱱᱚᱛᱮ ᱫᱚ ᱛᱷᱚᱲᱟ ᱤᱭᱟᱹ ᱧᱚᱜ ᱜᱮ ᱟᱹᱭᱠᱟᱹᱜᱼᱟ, ᱢᱟᱱᱮ ᱴᱚᱸᱰᱟᱝ ᱫᱤᱥᱚᱢ ᱞᱮᱠᱟ᱾ ᱴᱚᱸᱰᱟᱝ ᱫᱤᱥᱚᱢ ᱞᱮᱠᱟ᱾ ᱟᱞᱮ ᱱᱚᱱᱛᱮᱱ ᱠᱚ, ᱟᱞᱮ ᱯᱩᱨᱵᱚ ᱥᱤᱝᱵᱷᱩᱢ ᱠᱚ ᱢᱮᱛᱟᱜᱼᱟ, ᱟᱞᱮᱭᱟᱜ ᱫᱚ ᱢᱟᱨᱮ ᱫᱤᱥᱚᱢ ᱠᱟᱱᱟ᱾ ᱦᱟᱱᱛᱮ ᱞᱮ ᱥᱮᱱ ᱠᱟᱱᱟ, ᱟᱞᱮ ᱨᱮᱱ ᱯᱮ ᱯᱩᱱ ᱯᱤᱲᱦᱤ ᱦᱟᱱᱛᱮ ᱦᱚᱲ ᱠᱚ ᱥᱮ ᱯᱟᱨᱚᱢ ᱥᱮᱱ ᱠᱟᱱ ᱛᱟᱞᱮᱭᱟ ᱠᱚ᱾ ᱱᱚᱝᱠᱟ ᱟᱸᱡᱚᱢ ᱠᱟᱛᱷᱟ ᱠᱟᱱᱟ᱾ ᱛᱟᱦᱚᱞᱮ ᱟᱫᱚ ᱫᱤᱥᱚᱢ ᱫᱚ ᱫᱤᱥᱚᱢ ᱠᱟᱱ ᱜᱮᱭᱟ, ᱢᱟᱨᱮ ᱫᱤᱥᱚᱢ, ᱠᱟᱹᱢᱤ ᱠᱷᱟᱹᱛᱤᱨ ᱦᱚᱭᱛᱳ ᱵᱚᱱ ᱪᱟᱞᱟᱣ ᱠᱟᱱᱟ ᱵᱚᱱ᱾ ᱡᱟᱭᱦᱳᱠ, ᱱᱚᱛᱮᱱᱟᱜ ᱮᱴᱟᱜ ᱜᱮ ᱫᱤᱥᱚᱢ ᱠᱟᱱᱟ, ᱱᱚᱛᱮ ᱫᱚ ᱢᱟᱱᱮ ᱟᱵᱚ ᱚᱱᱛᱮ ᱠᱷᱚᱲᱟ ᱫᱤᱥᱚᱢ ᱞᱮᱠᱟ ᱵᱚᱱ ᱵᱮᱝᱜᱚᱞ ᱥᱮᱫ ᱫᱚ ᱪᱮᱫ, ᱢᱟᱱᱮ ᱦᱚᱲ ᱮᱛᱚ ᱡᱟᱹᱥᱛᱤ ᱢᱮᱱᱟᱜ ᱠᱚᱣᱟ, ᱢᱟᱱᱮ ᱪᱟᱞᱟᱜ ᱩᱰᱩᱠ ᱡᱟᱭᱜᱟ ᱵᱟᱹᱱᱩᱜᱼᱟ, ᱠᱷᱩᱵ ᱠᱚᱢ ᱧᱟᱢᱚᱜᱼᱟ᱾ ᱱᱚᱛᱮ ᱡᱟᱭᱜᱟ ᱨᱮᱱᱟᱜ ᱠᱟᱛᱷᱟ, ᱦᱚᱲ ᱨᱮᱱᱟᱜ ᱢᱟᱱᱮ ᱵᱚᱥᱚᱛᱤ ᱠᱟᱹᱴᱤᱡ ᱵᱟᱹᱱᱩᱜᱼᱟ ᱱᱚᱰᱮ, ᱱᱚᱝᱠᱟ ᱜᱮ ᱠᱷᱟᱡ᱾ ᱟᱨ ᱟᱞᱮ ᱥᱮᱫ ᱢᱟ ᱛᱳᱢᱟᱨ ᱜᱮ ᱠᱨᱤᱥᱤ ᱢᱟᱱᱮ ᱵᱤᱯᱚᱱᱱᱚ ᱡᱟᱦᱟᱸ ᱠᱚ ᱞᱟᱹᱭᱮᱫ ᱫᱚ, ᱢᱟᱱᱮ ᱠᱨᱤᱥᱤ ᱢᱟᱱᱮ ᱛᱳᱢᱟᱨ ᱜᱮ 12 ᱢᱟᱥ ᱜᱮ 12 ᱢᱟᱥ ᱜᱮ ᱯᱮ ᱯᱷᱚᱥᱚᱞᱤ ᱪᱟᱥ ᱵᱮᱥᱤ ᱦᱩᱭᱩᱜᱼᱟ᱾ ᱪᱟᱥ ᱵᱮᱥᱤ ᱦᱩᱭᱩᱜ ᱠᱟᱱᱟ᱾ ᱱᱚᱰᱮ ᱫᱚ ᱵᱟᱝᱠᱷᱟᱱ ᱠᱷᱚᱨᱟ ᱞᱮᱠᱟ ᱧᱮᱞᱚᱜ ᱠᱟᱱᱟ, ᱩᱱᱠᱩ ᱰᱟᱹᱝᱨᱤ ᱠᱚᱠᱚ ᱟᱹᱛᱤᱧ ᱠᱟᱱᱟ᱾ ᱟᱹᱰᱤ ᱠᱟᱹᱴᱤᱡ ᱟᱱᱟᱴ ᱢᱮᱱᱟᱜᱼᱟ, ᱱᱚᱣᱟ ᱫᱚ ᱟᱭᱢᱟ ᱟᱱᱟᱴ ᱢᱮᱱᱟᱜ ᱛᱟᱵᱚᱱᱟ᱾ ᱥᱮᱨᱢᱟ ᱢᱟᱱᱮ ᱡᱟᱹᱲᱤ ᱞᱮᱠᱷᱟᱱ, ᱫᱟᱜ ᱡᱟᱹᱲᱤ ᱞᱮᱠᱷᱟᱱ ᱛᱚᱵᱮᱱᱟᱜ ᱪᱟᱥᱵᱟᱥ ᱠᱟᱹᱴᱤᱡ ᱦᱩᱭᱩᱜ ᱛᱟᱵᱚᱱᱟ, ᱠᱷᱟᱡ ᱫᱚᱢᱮ ᱩᱪᱩ ᱱᱤᱪᱩ ᱜᱮᱭᱟ, ᱰᱷᱟᱹᱞᱩ ᱜᱮᱭᱟ ᱱᱚᱰᱮ ᱫᱚ᱾ ᱢᱤᱫ ᱞᱮᱵᱮᱞ ᱟᱵᱚ ᱡᱮᱢᱚᱱ ᱱᱟᱢᱟᱞ ᱫᱤᱥᱚᱢ ᱨᱮᱱᱟᱜ ᱢᱤᱫ ᱫᱷᱟᱨᱮ ᱠᱚᱭᱚᱜ ᱞᱮᱠᱷᱟᱱ ᱜᱮ ᱢᱤᱫ ᱜᱮ ᱢᱚᱴᱟᱢᱩᱴᱤ ᱡᱟᱦᱟᱱᱟᱜ ᱜᱮᱢ ᱪᱟᱯᱟᱫᱟ ᱜᱩᱰᱨᱟᱹ ᱜᱩᱰᱨᱟᱹ ᱛᱮ ᱥᱮᱱᱚᱜᱼᱟ᱾ ᱱᱚᱰᱮ ᱫᱚ 2 ᱯᱷᱩᱴ 5 ᱯᱷᱩᱴ ᱦᱚᱸ ᱵᱟᱝ ᱪᱟᱞᱟᱜ ᱛᱟᱢᱟ, ᱱᱚᱝᱠᱟᱱᱟᱜ ᱚᱵᱚᱥᱛᱷᱟ ᱱᱚᱰᱮ᱾ ᱡᱟᱭᱦᱳᱠ, ᱱᱤᱛᱚᱜ ᱫᱤᱥᱚᱢ ᱠᱟᱱ ᱨᱮᱦᱚᱸ ᱢᱟᱨᱮ ᱫᱤᱥᱚᱢ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱫᱷᱤᱨᱤ ᱫᱤᱥᱚᱢ ᱠᱟᱱᱟ, ᱦᱟᱱᱛᱮ ᱫᱚᱢᱮ ᱫᱷᱤᱨᱤ, ᱚᱱᱟ ᱜᱟᱰᱟ ᱛᱮᱞᱮ ᱦᱮᱡ ᱞᱮᱱᱟ, ᱚᱱᱟ ᱪᱮᱫ ᱜᱟᱰᱟ ᱠᱚ ᱞᱟᱹᱭ ᱫᱟᱠᱚ? ᱢᱮᱨᱚᱢ ᱪᱮᱞᱮ ᱤᱭᱟᱹ, ᱚᱱᱟ ᱫᱚ ᱵᱩᱜᱽᱱᱤ ᱴᱩᱵᱩ ᱠᱚ ᱢᱮᱛᱟᱜ ᱠᱟᱱᱟ, ᱚᱱᱟ ᱴᱚᱞᱟ᱾ ᱚᱱᱟ ᱰᱚᱵᱚᱜ ᱨᱮ ᱛᱩᱯᱩᱭ ᱱᱟᱞᱮ ᱠᱷᱟᱡ, ᱡᱟᱭᱦᱳᱠ, ᱢᱤᱫᱴᱮᱱ ᱫᱟᱜ ᱨᱮ ᱛᱩᱯᱩᱭ ᱱᱟᱞᱮ ᱠᱷᱟᱡ, ᱡᱟᱭᱦᱳᱠ, ᱱᱚᱛᱮ ᱰᱩᱵᱲᱩᱜ ᱠᱚ ᱢᱮᱛᱟᱜ ᱠᱚ᱾ ᱴᱷᱤᱠ ᱜᱮᱭᱟ, ᱱᱚᱛᱮ ᱫᱤᱥᱚᱢ ᱦᱮᱡ ᱦᱩᱭᱱᱟ ᱟᱹᱰᱤ ᱫᱤᱱ ᱯᱚᱨ, ᱟᱫᱚ ᱛᱤᱥ ᱦᱮᱡ ᱦᱩᱭᱩᱜᱼᱟ ᱠᱷᱟᱱ ᱵᱟᱰᱟᱭ ᱵᱟᱹᱱᱩᱜᱼᱟ᱾ ᱮᱱᱛᱮ ᱨᱮᱦᱚᱸ ᱠᱷᱟᱡ, ᱪᱚᱞᱚ ᱢᱟ ᱛᱟᱦᱞᱮ᱾